Next question, how are you? How are you? ᱵᱷᱤᱥᱚᱱ ᱟᱹᱰᱤ ᱜᱮ ᱠᱚᱢᱚᱱ ᱠᱚᱥᱪᱮᱱ ᱠᱟᱱᱟ ᱡᱮ ᱪᱮᱫ ᱞᱮᱠᱟ ᱢᱮᱱᱟᱢᱟ, ᱳᱠᱮ? ᱡᱮ ᱱᱚᱣᱟ ᱫᱚ ᱢᱤᱫᱴᱟᱝ ᱠᱩᱠᱞᱤ ᱦᱩᱭᱩᱜ ᱠᱟᱱᱟ ᱡᱮ ᱪᱮᱫ ᱞᱮᱠᱟ ᱢᱮᱱᱟᱢᱟ᱾ ᱛᱚ ᱱᱚᱣᱟ ᱠᱚᱥᱪᱮᱱ ᱦᱚᱸ ᱟᱞᱟᱜᱽ ᱟᱞᱟᱜᱽ ᱡᱟᱭᱜᱟ ᱨᱮ, ᱰᱤᱯᱷᱟᱨᱮᱱᱴ ᱡᱟᱭᱜᱟ ᱨᱮ ᱰᱤᱯᱷᱟᱨᱮᱱᱴ ᱣᱮ ᱛᱮ ᱯᱨᱮᱡᱮᱱᱴ ᱜᱟᱱᱚᱜᱼᱟ᱾ ᱠᱚᱥᱪᱮᱱ ᱫᱚ ᱤᱧ ᱫᱚ ᱯᱷᱚᱨᱢᱟᱞ ᱣᱮ ᱛᱮᱜᱮ ᱯᱳᱭᱞᱳ ᱫᱚᱧ ᱚᱞ ᱮᱫᱟ, okay? How are you? ᱡᱮᱢᱚᱱ what is your name ᱛᱟᱦᱮᱸ ᱠᱟᱱᱟ, where are you from, how are you? ᱱᱚᱣᱟ ᱫᱚ ᱡᱟᱥᱴ ᱢᱤᱫᱴᱟᱝ ᱱᱟᱣᱟ ᱦᱚᱲ ᱥᱟᱶ, ᱱᱟᱣᱟ ᱡᱟᱭᱜᱟ ᱥᱟᱶ, ᱩᱱᱠᱩ ᱥᱟᱶ ᱦᱚᱸ, ᱮᱱᱰ ᱚᱯᱷᱠᱳᱨᱥ ᱢᱟᱨᱮ ᱦᱚᱲ ᱥᱟᱶ᱾ ᱚᱯᱷᱠᱳᱨᱥ ᱟᱵᱚ ᱫᱚ ᱩᱱᱤᱭᱟᱜ ᱡᱟᱦᱟᱸ ᱥᱛᱷᱤᱛᱤ ᱢᱮᱱᱟᱜ ᱛᱟᱭᱟ, ᱚᱱᱟ ᱨᱮᱱᱟᱜ ᱠᱩᱞᱤ ᱫᱚ ᱢᱤᱫᱴᱟᱝ ᱵᱮᱥᱤᱠ ᱥᱮᱱᱥ ᱨᱮᱜᱮ ᱛᱟᱦᱮᱱ ᱠᱟᱱᱟ, ᱵᱮᱥᱤᱠ ᱤᱱᱥᱴᱤᱝᱠᱴ ᱨᱮᱜᱮ ᱛᱟᱦᱮᱱ ᱠᱟᱱᱟ᱾ ᱛᱚ ᱞᱟᱭᱤᱠᱣᱟᱭᱤᱡ, how are you? Okay, ᱛᱚ ᱟᱱᱥᱟᱨ ᱨᱮ ᱧᱮᱞ ᱯᱮ, ᱱᱚᱰᱮ ᱫᱚ ᱴᱳᱴᱟᱞᱤ ᱯᱷᱟᱭᱤᱵᱷ ᱴᱟᱭᱤᱯᱥ ᱠᱟᱛᱮ ᱜᱤᱧ ᱚᱞ ᱟᱠᱟᱫᱼᱟ, ᱯᱟᱸᱪ ᱨᱚᱠᱚᱢ᱾ ᱟᱨᱦᱚᱸ ᱟᱭᱢᱟ ᱟᱭᱢᱟ ᱛᱟᱹᱨᱤᱠᱟ ᱢᱮᱱᱟᱜᱼᱟ ᱡᱟᱦᱟᱸ ᱨᱮᱫᱚ ᱞᱟᱹᱭ ᱜᱟᱱᱚᱜᱼᱟ᱾ ᱛᱚ ᱵᱮᱥᱤᱠᱞᱤ ᱛᱮᱦᱮᱧ ᱫᱚ ᱱᱚᱣᱟ ᱡᱟᱦᱟᱸ ᱢᱚᱬᱮ ᱜᱚᱴᱟᱝ ᱢᱮᱱᱟᱜᱼᱟ ᱚᱱᱟᱜᱤᱧ ᱰᱤᱥᱠᱟᱥ ᱞᱮᱜᱮ᱾ ᱛᱚ how are you? ᱯᱳᱭᱞᱳ ᱫᱚ ᱯᱷᱚᱨᱢᱟᱞ ᱣᱮ ᱛᱮ, how are you? I am fine, thank you. Okay, I am good, thank you. I am very well, thank you. Fine ᱡᱟᱭᱜᱟ ᱨᱮ I am good ᱦᱚᱸ ᱚᱞ ᱜᱟᱱᱚᱜᱼᱟ, I am ᱚᱞ ᱜᱟᱱᱚᱜᱼᱟ ᱥᱮ ᱨᱚᱲ ᱜᱟᱱᱚᱜᱼᱟ, I am fine, I am very well, thank you. Because you asked me, ᱠᱩᱞᱤ ᱠᱤᱫᱤᱧᱟᱢ, ᱤᱱᱟᱹ ᱠᱷᱟᱹᱛᱤᱨ ᱢᱤᱫᱴᱟᱝ ᱯᱷᱚᱨᱢᱟᱞ ᱣᱮ ᱛᱮᱜᱮ, ᱢᱤᱫᱴᱟᱝ ᱥᱤᱢᱯᱚᱞ ᱣᱮ ᱛᱮᱜᱮ, it is a nice gesture, I am fine, thank you for asking. ᱛᱚ ᱚᱱᱟ thank you for asking ᱩᱱᱟᱹᱜ ᱞᱟᱢᱵᱟ ᱵᱟᱝ ᱠᱟᱛᱮ, thank you, I am fine, thank you. ᱫᱮᱱ ᱦᱩᱭᱩᱜ ᱠᱟᱱᱟ how are you, ᱱᱚᱣᱟ ᱜᱮ ᱟᱨ ᱠᱟᱹᱴᱤᱡ ᱤᱱᱯᱷᱚᱨᱢᱟᱞ, ᱯᱷᱚᱨᱢᱟᱞ ᱫᱚ ᱠᱚᱢᱯᱞᱤᱴ ᱮᱱᱟ, ᱠᱟᱹᱴᱤᱡ informal. Informal means just not ᱩᱱᱟᱹᱜ ᱤᱭᱟᱹ ᱫᱚ ᱵᱟᱝ, ᱮᱠᱴᱩ ᱯᱷᱨᱮᱱᱰᱞᱤ ᱵᱷᱟᱵᱽ ᱛᱟᱦᱮᱱᱟ ᱱᱚᱣᱟᱴᱟᱜ᱾ ᱛᱚ are you okay? ᱵᱮᱥ ᱢᱮᱱᱟᱢᱟ? Are you okay? How are you? Are you okay? ᱛᱟᱦᱞᱮ ᱟᱱᱥᱟᱨ ᱦᱩᱭᱩᱜᱼᱟ, yeah, I am doing well, I am doing well. चलो मैं ठीक ही हूँ, I am doing well, सब ठीक ठाक चल रहा है, I am doing well. ᱟᱨ ᱠᱟᱹᱴᱤᱡ, hey, what's up? ᱱᱚᱣᱟ ᱫᱚ ᱟᱨᱚ ᱠᱟᱹᱴᱤᱡ ᱤᱱᱯᱷᱚᱨᱢᱟᱞ, ᱢᱳᱨ ᱤᱱᱯᱷᱚᱨᱢᱟᱞ ᱣᱮ ᱛᱮ᱾ How are you? Formal. Are you okay? Just informal. And ᱭᱮ ᱴᱳᱴᱟᱞᱤ ᱯᱷᱨᱮᱱᱰᱞᱤ ᱞᱮᱵᱮᱞ ᱨᱮ ᱪᱟᱞᱟᱣ ᱮᱱᱟ ᱡᱮ, hey, what's up? ᱪᱮᱫ ᱞᱮᱠᱟ ᱢᱮᱱᱟᱢᱟ? Are you okay? Are you fine? Question ᱦᱩᱭᱩᱜ ᱠᱟᱱᱟ᱾ ᱛᱚ yes, I feel great. ᱦᱟᱸ ᱦᱟᱸ, I am okay, I am very fine, I feel great, thanks. Thank you ᱦᱩᱭᱩᱜ ᱠᱟᱱᱟ ᱯᱷᱚᱨᱢᱟᱞ, ᱮᱱᱰ thanks, ᱚᱱᱟ ᱦᱚᱸ ᱧᱮᱞ ᱯᱮ ᱥᱚᱨᱴ ᱠᱟᱛᱮ ᱫᱚ ᱟᱨᱚ thanks. I am great, I am great, I feel great, thanks for asking, thanks. Next ᱦᱩᱭᱩᱜ ᱠᱟᱱᱟ how are you? ᱟᱨᱚ ᱪᱟᱞᱟᱣ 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 ᱮᱱᱟ ᱡᱮ you okay, you okay? Just ᱱᱚᱣᱟ ᱫᱚ ᱴᱳᱴᱟᱞᱤ ᱟᱸᱠᱷᱚᱸ ᱟᱸᱠᱷᱚᱸ ᱢᱮ ᱛᱷᱚᱲᱟ ᱦᱳᱛᱟ ᱦᱟᱭ, you okay? Not good, okay, not bad, pretty good. Pretty good ᱢᱚᱛᱞᱚᱵ ᱵᱚᱦᱚᱛ ᱦᱤ ᱟᱪᱪᱷᱟ, ᱳᱠᱮ, ᱯᱨᱤᱴᱤ ᱜᱩᱰ᱾ ᱱᱚᱝᱠᱟ ᱦᱚᱸ ᱱᱮᱛᱟᱨ ᱫᱚᱠᱚ ᱟᱨᱦᱚᱸ ᱛᱷᱟᱢᱥ ᱟᱯ ᱠᱚ ᱠᱚᱞ ᱫᱟ, yeah, yeah, okay, very good, pretty good, not bad, ᱪᱟᱞᱮᱜᱟ, okay, not bad. ᱚᱱᱟ ᱥᱟᱶ ᱦᱚᱸ ᱠᱟᱹᱴᱤᱡ ᱯᱷᱮᱥᱤᱭᱟᱞ ᱦᱚᱸ ᱛᱟᱦᱮᱱ ᱠᱟᱱᱟ, ᱢᱟᱱᱮ ᱯᱷᱮᱥ ᱮᱠᱥᱯᱨᱮᱥᱚᱱ ᱦᱚᱸ ᱛᱟᱦᱮᱱ ᱠᱟᱱᱟ᱾ ᱛᱚ these are some of the style ᱡᱟᱦᱟᱸ ᱛᱮᱫᱚ ᱠᱚᱱᱵᱷᱟᱨᱥᱮᱥᱚᱱ ᱟᱹᱰᱤ ᱤᱡᱤᱞᱤ ᱰᱤᱯᱷᱟᱨᱮᱱᱴ ᱥᱤᱪᱩᱭᱮᱥᱚᱱ ᱨᱮᱵᱚᱱ ᱠᱚᱨᱟᱣ ᱫᱟᱲᱮᱭᱟᱜᱼᱟ᱾ ᱮᱱᱰ ᱚᱯᱷ ᱠᱳᱨᱥ ᱱᱤᱡᱮᱨᱟᱜ ᱯᱨᱮᱡᱮᱱᱴᱮᱥᱚᱱ ᱛᱮ, ᱱᱤᱡᱮᱨᱟᱜ ᱨᱚᱲ ᱨᱮᱱᱟᱜ ᱥᱴᱟᱭᱤᱞ ᱛᱮ ᱥᱟᱢᱟᱝ ᱨᱮ ᱡᱟᱦᱟᱸᱭ ᱢᱮᱱᱟᱭᱟ ᱩᱱᱤ ᱟᱹᱰᱤ ᱞᱚᱜᱚᱱ ᱜᱮ ᱩᱱᱤ ᱥᱟᱶ ᱢᱤᱫᱴᱟᱝ ᱵᱚᱱᱰᱤᱝ ᱵᱚᱱ ᱠᱚᱨᱟᱣ ᱫᱟᱲᱮᱭᱟᱜ ᱠᱟᱱᱟ᱾ ᱛᱚ ᱟᱨ ᱢᱤᱫ ᱫᱷᱟᱣ ᱤᱧ ᱞᱟᱹᱭ ᱞᱮᱜᱮ, how are you? I am fine, thank you. How are you? I am doing well, thank you. How are you? I feel great. I feel great. Fully of energy. I feel great. Full energy. How are you? Not bad. ᱴᱷᱤᱠ ᱴᱷᱟᱠ, ᱳᱠᱮ, not bad. ᱱᱚᱣᱟ ᱫᱚ ᱠᱟᱹᱴᱤᱡ ᱞᱟᱭᱤᱠ ᱱᱚᱛᱮ ᱱᱚᱛᱮ ᱢᱤᱫᱴᱟᱝ ᱛᱟᱦᱮᱱ ᱠᱟᱱᱟ, ᱡᱟᱥᱴ ᱚᱱᱟ ᱢᱚᱱᱳᱵᱷᱟᱵ ᱛᱮ, okay, okay, not good, not bad, ᱡᱟᱦᱟᱸ ᱜᱮ ᱦᱩᱭᱱᱟ᱾ Are you okay? Pretty good. ᱪᱚᱞᱚ ᱴᱷᱤᱠ ᱦᱮ, ᱴᱷᱤᱠ ᱦᱤ ᱪᱚᱞ ᱨᱟᱦᱟ ᱦᱮ, pretty good.